ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱹᱰᱤ ᱥᱤᱵᱤᱞ ᱥᱚᱲᱚᱢ ᱠᱟᱛᱷᱟ ᱵᱚᱱ ᱵᱟᱰᱟᱭ ᱧᱟᱢᱟ, ᱡᱟᱦᱟᱸ ᱫᱚ ᱱᱟᱦᱟᱜ ᱡᱩᱜᱽ ᱨᱮ ᱟᱛᱳ ᱢᱚᱬᱮ ᱦᱚᱲ ᱪᱮᱫ ᱠᱚ ᱵᱟᱰᱟᱭ ᱫᱚᱨᱠᱟᱨ ᱥᱮ ᱪᱮᱫ ᱞᱮᱠᱟᱱ ᱠᱚ ᱦᱩᱭᱩᱜ ᱫᱚᱨᱠᱟᱨ ᱨᱤᱞᱟᱹᱢᱟᱞᱟ ᱥᱚᱢᱟᱡᱽ ᱩᱛᱱᱟᱹᱣ ᱞᱟᱹᱜᱤᱫ ᱛᱮ᱾ ᱛᱚ ᱫᱮᱞᱟ ᱵᱚᱱ ᱵᱟᱰᱟᱭ ᱞᱮᱜᱮ ᱥᱤᱵᱤᱞ ᱥᱚᱲᱚᱢ ᱨᱮᱭᱟᱜ ᱜᱟᱵᱮ ᱨᱟᱥᱟ ᱠᱚ᱾ ᱢᱟᱹᱡᱷᱤ᱾ ᱢᱟᱹᱡᱷᱤ ᱫᱚ ᱢᱤᱫ ᱟᱹᱠᱤᱞᱟᱱ ᱜᱩᱱᱢᱟᱱ ᱦᱚᱲᱮ ᱦᱩᱭ ᱠᱚᱜ ᱢᱟ᱾ ᱥᱟᱱᱛᱟᱲ ᱥᱟᱶᱛᱟ ᱨᱮᱱ ᱫᱩᱞᱟᱹᱲᱤᱭᱟᱹ ᱟᱨ ᱫᱚᱨᱚᱫᱤᱭᱟᱹᱭ ᱛᱟᱦᱮᱸ ᱠᱚᱜ ᱢᱟ᱾ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱟᱨ ᱨᱟᱡᱽᱱᱤᱛᱤᱠ ᱨᱮᱭᱟᱜ ᱠᱟᱛᱷᱟ ᱠᱚ ᱵᱮᱥ ᱥᱟᱺᱦᱤᱡ ᱮ ᱵᱟᱰᱟᱭ ᱵᱩᱡᱷᱟᱹᱣ ᱢᱟ᱾ ᱟᱪᱟᱨ ᱵᱤᱪᱟᱹᱨ ᱨᱮ ᱱᱮᱭᱟᱭ ᱮ ᱮᱢ ᱫᱟᱲᱮᱭᱟᱜ ᱢᱟ᱾ ᱥᱟᱱᱛᱟᱲ ᱟᱹᱫᱤᱵᱟᱹᱥᱤ ᱠᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱦᱚᱠ ᱟᱹᱭᱫᱟᱹᱨ, ᱪᱟᱥᱵᱟᱥ, ᱯᱚᱨᱭᱟᱵᱚᱨᱚᱱ ᱵᱟᱧᱪᱟᱣ ᱟᱨ ᱨᱚᱯᱷᱟ ᱞᱟᱹᱜᱤᱫ ᱥᱟᱦᱚᱥ ᱛᱟᱦᱮᱱ ᱢᱟ᱾ ᱯᱟᱨᱟᱱᱤᱠ᱾ ᱯᱟᱨᱟᱱᱤᱠ ᱫᱚ ᱢᱤᱫ ᱟᱹᱠᱤᱞᱟᱱ ᱜᱩᱱᱢᱟᱱ ᱦᱚᱲ ᱮ ᱦᱩᱭ ᱠᱚᱜ ᱢᱟ᱾ ᱥᱟᱱᱛᱟᱲ ᱥᱟᱶᱛᱟ ᱨᱮ ᱫᱩᱞᱟᱹᱲᱤᱭᱟᱹ ᱟᱨ ᱫᱚᱨᱚᱫᱤᱭᱟᱹᱭ ᱛᱟᱦᱮᱸ ᱠᱚᱜ ᱢᱟ᱾ ᱢᱟᱹᱡᱷᱤ ᱵᱟᱭ ᱛᱟᱦᱮᱱ ᱚᱠᱛᱮ ᱟᱪᱟᱨ ᱵᱤᱪᱟᱹᱨ, ᱵᱟᱯᱞᱟ ᱵᱤᱦᱟᱹ ᱠᱚᱨᱮ ᱢᱟᱹᱡᱷᱤᱭᱟᱜ ᱠᱟᱹᱢᱤ ᱠᱚᱭ ᱛᱚᱨᱟᱣᱟ᱾ ᱯᱟᱨᱟᱱᱤᱠ ᱦᱚᱸ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱟᱨ ᱨᱟᱡᱽᱱᱤᱛᱤᱠ ᱨᱮᱭᱟᱜ ᱠᱟᱛᱷᱟ ᱠᱚ ᱵᱮᱥ ᱥᱟᱺᱦᱤᱡ ᱮ ᱵᱟᱰᱟᱭ ᱵᱩᱡᱷᱟᱹᱣ ᱫᱟᱲᱮᱭᱟᱜ ᱢᱟ᱾ ᱥᱟᱱᱛᱟᱲ ᱟᱹᱫᱤᱵᱟᱹᱥᱤ ᱠᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱦᱚᱠ ᱟᱹᱭᱫᱟᱹᱨ, ᱪᱟᱥᱵᱟᱥ, ᱯᱚᱨᱭᱟᱵᱚᱨᱚᱱ ᱵᱟᱧᱪᱟᱣ ᱟᱨ ᱨᱚᱯᱷᱟ ᱞᱟᱹᱜᱤᱫ ᱥᱟᱦᱚᱥ ᱛᱟᱦᱮᱱ ᱢᱟ᱾ ᱡᱚᱜᱽ ᱢᱟᱹᱡᱷᱤ᱾ ᱡᱚᱜᱽ ᱢᱟᱹᱡᱷᱤ ᱦᱚᱸ ᱢᱤᱫ ᱟᱹᱠᱤᱞᱟᱱ ᱜᱩᱱᱢᱟᱱ ᱦᱚᱲᱮ ᱦᱩᱭ ᱠᱚᱜ ᱢᱟ᱾ ᱢᱟᱹᱡᱷᱤ ᱵᱟᱭ ᱛᱟᱦᱮᱱ ᱚᱠᱛᱮ ᱟᱪᱟᱨ ᱵᱤᱪᱟᱹᱨ, ᱵᱟᱯᱞᱟ ᱵᱤᱦᱟᱹ ᱨᱮ ᱢᱟᱹᱡᱷᱤᱭᱟᱜ ᱠᱟᱹᱢᱤ ᱠᱚᱭ ᱛᱚᱨᱟᱣᱟ᱾ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱟᱨ ᱨᱟᱡᱽᱱᱤᱛᱤᱠ ᱨᱮᱭᱟᱜ ᱠᱟᱛᱷᱟ ᱠᱚ ᱵᱮᱥ ᱥᱟᱺᱦᱤᱡ ᱮ ᱵᱟᱰᱟᱭ ᱵᱩᱡᱷᱟᱹᱣ ᱫᱟᱲᱮᱭᱟᱜ ᱢᱟ᱾ ᱟᱪᱟᱨ ᱵᱤᱪᱟᱹᱨ ᱨᱮ ᱥᱚᱝᱵᱤᱫᱷᱟᱱ ᱟᱨ ᱠᱟᱹᱱᱩᱱ ᱞᱮᱠᱟᱛᱮ ᱱᱮᱭᱟᱭ ᱮ ᱮᱢ ᱫᱟᱲᱮᱭᱟᱜ ᱢᱟ᱾ ᱥᱟᱱᱛᱟᱲ ᱟᱹᱫᱤᱵᱟᱹᱥᱤ ᱠᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱦᱚᱠ ᱟᱹᱭᱫᱟᱹᱨ, ᱪᱟᱥᱵᱟᱥ, ᱯᱚᱨᱭᱟᱵᱚᱨᱚᱱ ᱵᱟᱧᱪᱟᱣ ᱟᱨ ᱨᱚᱯᱷᱟ ᱞᱟᱹᱜᱤᱫ ᱥᱟᱦᱚᱥ ᱛᱟᱦᱮᱱ ᱢᱟ᱾ ᱜᱚᱰᱮᱛ᱾ ᱜᱚᱰᱮᱛ ᱫᱚ ᱢᱤᱫ ᱟᱹᱠᱤᱞᱟᱱ ᱜᱩᱱᱢᱟᱱ ᱦᱚᱲᱮ ᱦᱩᱭ ᱠᱚᱜ ᱢᱟ᱾ ᱥᱟᱱᱛᱟᱲ ᱥᱟᱶᱛᱟ ᱨᱮᱱ ᱫᱩᱞᱟᱹᱲᱤᱭᱟᱹ ᱟᱨ ᱫᱚᱨᱚᱫᱤᱭᱟᱹᱭ ᱛᱟᱦᱮᱸ ᱠᱚᱜ ᱢᱟ᱾ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱟᱨ ᱨᱟᱡᱽᱱᱤᱛᱤᱠ ᱨᱮᱭᱟᱜ ᱠᱟᱛᱷᱟ ᱠᱚ ᱵᱮᱥ ᱥᱟᱺᱦᱤᱡ ᱮ ᱵᱟᱰᱟᱭ ᱢᱟ᱾ ᱥᱟᱱᱛᱟᱲ ᱟᱹᱫᱤᱵᱟᱹᱥᱤ ᱠᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱦᱚᱠ ᱟᱹᱭᱫᱟᱹᱨ, ᱪᱟᱥᱵᱟᱥ, ᱯᱚᱨᱭᱟᱵᱚᱨᱚᱱ ᱵᱟᱧᱪᱟᱣ ᱟᱨ ᱨᱚᱯᱷᱟ ᱞᱟᱹᱜᱤᱫ ᱥᱟᱦᱚᱥ ᱛᱟᱦᱮᱱ ᱛᱟᱭ ᱢᱟ᱾ ᱱᱟᱭᱠᱮ᱾ ᱱᱟᱭᱠᱮ ᱢᱤᱫ ᱟᱹᱠᱤᱞᱟᱱ ᱜᱩᱱᱢᱟᱱ ᱦᱚᱲᱮ ᱦᱩᱭ ᱠᱚᱜ ᱢᱟ᱾ ᱵᱚᱸᱜᱟ ᱵᱩᱨᱩ ᱫᱮᱵᱟ ᱥᱮᱵᱟ ᱥᱟᱶᱛᱮ ᱥᱟᱱᱛᱟᱲ ᱥᱟᱶᱛᱟ ᱫᱩᱞᱟᱹᱲᱤᱭᱟᱹ ᱫᱚᱨᱚᱫᱤᱭᱟᱹᱭ ᱛᱟᱦᱮᱱ ᱢᱟ᱾ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱟᱨ ᱨᱟᱡᱽᱱᱤᱛᱤᱠ ᱨᱮᱭᱟᱜ ᱠᱟᱛᱷᱟ ᱠᱚ ᱮ ᱵᱟᱰᱟᱭ ᱢᱟ᱾ ᱥᱟᱱᱛᱟᱲ ᱟᱹᱫᱤᱵᱟᱹᱥᱤ ᱠᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱦᱚᱠ ᱟᱹᱭᱫᱟᱹᱨ, ᱪᱟᱥᱵᱟᱥ, ᱯᱚᱨᱭᱟᱵᱚᱨᱚᱱ ᱵᱟᱧᱪᱟᱣ ᱟᱨ ᱨᱚᱯᱷᱟ ᱞᱟᱹᱜᱤᱫ ᱥᱟᱦᱚᱥ ᱛᱟᱦᱮᱱ ᱛᱟᱭ ᱢᱟ᱾